ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱠᱞᱤᱯ ᱫᱚ ᱢᱤᱫᱴᱮᱱ ᱵᱟᱹᱦᱩ ᱠᱩᱲᱤ ᱛᱟᱦᱮᱸ ᱠᱟᱱᱟ, ᱟᱨ ᱡᱟᱦᱟᱸᱭ ᱛᱚᱞ ᱠᱟᱫᱮ ᱠᱚ ᱯᱟᱨᱠᱚᱢ ᱨᱮ ᱟᱨ ᱠᱚ ᱥᱟᱥᱮᱛ ᱫᱷᱟᱨᱟ ᱤᱫᱤ ᱠᱟᱱᱟ, ᱛᱚ ᱩᱱᱤ ᱫᱚ ᱢᱤᱫᱴᱮᱱ ᱰᱟᱺᱜᱩᱣᱟᱹ ᱠᱚᱲᱟ ᱠᱟᱱᱟᱭ᱾ ᱛᱚ ᱱᱩᱠᱤᱱ ᱫᱚ ᱪᱟᱠᱟᱨ ᱪᱟᱞᱟᱜ ᱠᱟᱱ ᱛᱟᱹᱠᱤᱱ ᱛᱟᱦᱮᱱᱟ ᱟᱭᱢᱟ ᱫᱤᱱ ᱠᱷᱚᱱ ᱜᱮ, ᱟᱨ ᱵᱟᱹᱦᱩ ᱠᱩᱲᱤ ᱫᱚ ᱡᱟᱶᱟᱭ ᱛᱟᱦᱮᱱ ᱛᱩᱞᱩᱡ ᱦᱚᱸ ᱱᱩᱭ ᱥᱟᱛᱮ ᱫᱩᱞᱟᱹᱲᱮᱫ ᱠᱟᱱ ᱛᱟᱦᱮᱱᱟ᱾ ᱛᱚ ᱱᱚᱜᱼᱚ ᱱᱚᱝᱠᱟ ᱟᱵᱚᱣᱟᱜ ᱥᱟᱱᱛᱟᱲ ᱥᱚᱢᱟᱡᱽ ᱨᱮ ᱱᱚᱜᱼᱚ ᱱᱚᱝᱠᱟ ᱦᱩᱭᱩᱜ ᱠᱟᱱᱟ, ᱡᱟᱦᱟᱸ ᱫᱚ ᱰᱟᱺᱜᱩᱣᱟᱹ ᱠᱩᱲᱤ ᱟᱨ ᱵᱟᱠᱷᱟᱡ ᱪᱷᱟᱹᱰᱩᱣᱟᱹ ᱠᱚᱲᱟ, ᱰᱟᱺᱜᱩᱣᱟᱹ ᱠᱩᱲᱤ ᱚᱱᱮ ᱚᱱᱠᱟ, ᱟᱠᱟ ᱢᱩᱥᱞᱟᱹ ᱠᱚᱲᱟ ᱟᱨ ᱦᱚᱲ ᱠᱩᱲᱤ ᱚᱱᱮ ᱚᱱᱠᱟ ᱡᱟᱹᱥᱛᱤ ᱵᱷᱤᱰᱤᱭᱳ ᱠᱚ ᱵᱷᱟᱭᱨᱟᱞᱮᱫ ᱠᱟᱱ ᱛᱟᱠᱚᱣᱟ᱾ ᱛᱚ ᱱᱚᱜᱼᱚ ᱱᱚᱝᱠᱟ ᱟᱠᱚ ᱦᱚᱸ ᱱᱚᱝᱠᱟ ᱠᱚ ᱠᱟᱹᱢᱤᱭᱮᱫᱟ, ᱛᱚ ᱟᱹᱰᱤ ᱵᱟᱹᱲᱤᱡ ᱟᱵᱚ ᱥᱚᱢᱟᱡᱽ ᱨᱮ ᱮᱯᱷᱮᱠᱴ ᱯᱟᱲᱟᱜ ᱠᱟᱱᱟ᱾ ᱛᱚ ᱫᱮᱞᱟ ᱛᱚᱵᱮ ᱵᱟᱝ ᱵᱤᱞᱚᱢ ᱠᱟᱛᱮ ᱚᱱᱟ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱠᱤᱱ ᱢᱮᱱ ᱦᱚᱪᱚ ᱠᱮᱫᱟ, ᱪᱮᱫ ᱵᱟᱝ, ᱟᱨ ᱪᱮᱫ ᱞᱮᱠᱟ ᱠᱚ ᱤᱫᱤ ᱠᱟᱱᱟ ᱠᱚ ᱥᱮ ᱪᱮᱫ ᱞᱮᱠᱟ ᱵᱟᱠᱚ ᱪᱤᱠᱟᱹ ᱤᱫᱤ ᱠᱟᱱᱟ᱾ ᱛᱚ ᱯᱩᱨᱟᱹ ᱰᱤᱴᱮᱞᱥ ᱛᱮ ᱱᱤᱭᱟᱹ ᱵᱷᱤᱰᱤᱭᱳ ᱨᱮ ᱛᱟᱦᱮᱱ ᱛᱟᱵᱚᱱ ᱯᱮ, ᱧᱮᱞ ᱠᱟᱜᱼᱟ ᱵᱚᱱ, ᱫᱮᱞᱟ ᱵᱚᱱ ᱧᱮᱞ ᱞᱮᱜᱮ ᱵᱷᱤᱰᱤᱭᱳ᱾ ᱦᱟᱱᱟ ᱥᱮᱫ ᱠᱷᱚᱱ ᱫᱮᱡᱚᱜ ᱫᱚ ᱵᱟᱭ ᱛᱚᱞ ᱞᱮᱠᱷᱟᱱ ᱫᱚ ᱪᱤᱠᱟᱹᱢ ᱤᱭᱟᱹ ᱥᱮ? ᱡᱚᱦᱟᱨ ᱢᱮ᱾ ᱫᱩᱣᱟᱹᱨ ᱥᱮᱫ ᱠᱟᱛᱮ ᱵᱚᱱ ᱵᱚᱞᱚᱜᱼᱟ ᱥᱮ? ᱫᱩᱣᱟᱹᱨ ᱥᱮᱫ ᱠᱷᱚᱱ ᱠᱷᱟᱹᱞᱤ ᱜᱮ ᱛᱟᱦᱮᱸ ᱠᱟᱱᱟ᱾ एक, दो, तीन, चार, पाँच दुआर है। हाथी और साधन को साथी बना दिया तो हम क्या करेंगे उसमें? ᱚᱱᱟ ᱢᱟ ᱵᱟᱲᱟᱭ ᱜᱮ, ᱦᱟᱹᱛᱤ ᱨᱮ ᱢᱟ ᱚᱱᱟ ᱦᱩᱭᱩᱜ ᱜᱮ᱾ ᱞᱟᱭᱤᱠ ᱫᱚ ᱟᱹᱰᱤ ᱰᱷᱮᱨ ᱧᱟᱢᱟ᱾ ᱞᱟᱭᱤᱠ ᱫᱚ ᱟᱹᱰᱤ ᱰᱷᱮᱨ ᱧᱟᱢᱟ, ᱤᱧ ᱫᱚ ᱤᱭᱩᱴᱩᱵᱽ ᱨᱤᱧ ᱰᱟᱞᱟᱣ ᱜᱮᱭᱟ ᱵᱟᱹᱵᱩ ᱡᱟ᱾ ᱞᱟᱭᱤᱠ ᱵᱷᱤᱰᱤᱭᱳ ᱫᱚ ᱤᱱᱠᱟᱹ ᱤᱱᱠᱟᱹᱢᱤᱝ ᱠᱚ ᱱᱚᱣᱟ ᱯᱚᱭᱥᱟ ᱜᱮ ᱚᱠᱚᱭ ᱠᱷᱟᱛᱟ ᱨᱮᱞᱮ ᱰᱟᱞᱟᱣᱟ᱾ ᱮᱠᱫᱚᱢ᱾ मौज कर दे। तेरे हाल में मेरा खून को बर्बाद कर दे। हट साला खत्म, छोड़। ᱨᱚᱲ ᱟᱸᱡᱚᱢ ᱦᱟᱛᱟᱲ ᱠᱟᱱᱟ᱾ ᱠᱷᱮᱛᱚᱢ ᱟᱫᱢᱤ ᱫᱚ ᱵᱟᱝ, ᱤᱧ ᱫᱚ ᱯᱷᱳᱱ ᱨᱮᱫᱚ ᱥᱮ ᱠᱷᱮᱛᱚᱢ ᱟᱫᱢᱤ ᱞᱮᱠᱟ ᱫᱚ ᱵᱟᱹᱧ ᱨᱚᱲ ᱞᱮᱫᱟ᱾ ᱟᱸᱡᱚᱢ ᱢᱮ᱾ ᱛᱩᱞᱟᱢ ᱠᱟᱹᱱᱟᱹᱧ, ᱯᱷᱳᱴᱳᱭᱮᱫ ᱠᱤᱱᱟᱹᱧ, ᱵᱟᱹᱧ ᱯᱷᱳᱴᱳ ᱠᱟᱱᱟ᱾ ᱤᱧ ᱞᱟᱹᱭ ᱠᱮᱫ ᱢᱮᱜᱮ, ᱤᱧ ᱫᱚ ᱡᱟᱦᱟᱸ ᱟᱪᱪᱷᱟ, ᱛᱩᱞᱟᱢ ᱠᱟᱱᱟ᱾ ᱵᱟᱢ ᱢᱮᱱ ᱠᱟᱜ᱾ ᱵᱟᱝ᱾ ᱪᱮᱫ ᱮᱢ ᱪᱤᱠᱟᱹᱭᱮᱫᱟ? ᱵᱟᱹᱧ ᱞᱟᱹᱭ ᱠᱮᱫ ᱢᱮ᱾ ᱥᱮ ᱤᱧ ᱫᱚ ᱪᱮᱫ ᱨᱚᱲ ᱠᱟᱜ ᱢᱮ ᱠᱷᱟᱱ ᱪᱮᱫ ᱵᱟᱹᱧ ᱞᱟᱹᱭ ᱟᱫᱚ ᱤᱧ ᱢᱮᱛᱟᱜ ᱢᱮ ᱛᱟᱦᱮᱸ, ᱤᱧ ᱫᱚ ᱠᱚᱱᱴᱮᱠ ᱟᱹᱧ᱾ ᱠᱚᱱᱴᱮᱠ ᱟᱹᱧ᱾ ᱤᱧ ᱫᱚᱧ ᱢᱮᱛᱟᱜ ᱢᱮ ᱛᱟᱦᱮᱸ, ᱯᱷᱟᱥᱟᱣ ᱤᱧ ᱢᱮ᱾ ᱚ, ᱤᱧ ᱫᱚ ᱯᱷᱟᱥᱟᱣ ᱨᱮᱱᱟᱜ ᱠᱟᱛᱷᱟᱧ ᱢᱮᱱ᱾ ᱩᱱᱠᱩ ᱡᱟᱦᱟᱸ ᱵᱷᱤᱰᱤᱭᱳ ᱠᱞᱤᱯ ᱱᱤᱛ ᱵᱚᱱ ᱧᱮᱞ ᱠᱮᱫ, ᱛᱚ ᱛᱤᱱᱟᱹᱜ ᱨᱟᱹᱥᱠᱟᱹ ᱛᱮᱠᱤᱱ ᱩᱱᱠᱤᱱ ᱠᱤᱱ ᱞᱟᱸᱫᱟ ᱡᱚᱝᱟᱜ ᱠᱟᱱᱟ᱾ ᱛᱚ ᱪᱮᱫ ᱞᱮᱠᱟ ᱩᱱᱠᱤᱱ ᱯᱩᱨᱟᱹ ᱨᱟᱹᱥᱠᱟᱹ ᱨᱮ ᱢᱮᱱᱟᱜ ᱠᱤᱱᱟ, ᱪᱮᱫᱟᱜ ᱥᱮ ᱟᱭᱢᱟ ᱫᱤᱱ ᱠᱷᱚᱱ ᱱᱩᱠᱤᱱᱟᱜ ᱨᱤᱞᱮᱥᱚᱱ ᱛᱟᱦᱮᱸ ᱠᱟᱱᱟ, ᱩᱱᱠᱤᱱᱟᱜ ᱜᱷᱟᱯᱟ ᱜᱷᱟᱯᱚᱜ ᱠᱟᱱ ᱛᱟᱦᱮᱱ ᱠᱤᱱ ᱟᱭᱢᱟ ᱫᱤᱱ ᱠᱷᱚᱱ, ᱛᱚ ᱚᱱᱟᱛᱮ ᱟᱹᱰᱤ ᱨᱟᱹᱥᱠᱟᱹ ᱠᱤᱱ ᱟᱹᱭᱠᱟᱹᱣ ᱮᱫᱟ ᱟᱨ ᱩᱱᱠᱤᱱ ᱫᱚ ᱠᱳᱱᱳ ᱮᱯᱷᱮᱠᱴ ᱦᱚᱸ ᱵᱟᱝ ᱯᱟᱲᱟᱣ ᱟᱠᱤᱱ ᱠᱟᱱᱟ᱾ ᱛᱚ ᱱᱚᱜᱼᱚ ᱱᱚᱝᱠᱟ ᱯᱩᱨᱟᱹ ᱱᱤᱭᱟᱹ ᱵᱷᱤᱰᱤᱭᱳ ᱵᱷᱟᱭᱨᱟᱞᱚᱜ ᱠᱟᱱᱟ᱾ ᱛᱚ ᱟᱯᱮᱭᱟᱜ ᱚᱯᱤᱱᱤᱭᱚᱱ ᱡᱟᱹᱨᱩᱲ ᱞᱟᱹᱭ ᱛᱟᱵᱚᱱ ᱯᱮ ᱟᱯᱮᱭᱟᱜ ᱠᱚᱢᱮᱱᱴ ᱵᱚᱠᱥ ᱨᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ ᱛᱟᱦᱮᱸ ᱠᱟᱱᱟ, ᱟᱨ ᱢᱟ ᱡᱚᱦᱟᱨ᱾